ᱡᱚᱦᱟᱨ ᱜᱮ, ᱫᱚᱥᱟᱨ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱥᱮᱬᱟᱭᱟ ᱡᱮ ᱜᱚᱴᱟᱱ ᱥᱮ ᱱᱟᱢᱵᱟᱨ, ᱜᱚᱴᱟᱱ ᱥᱮ ᱱᱟᱢᱵᱟᱨ ᱚᱠᱟ ᱵᱚ ᱢᱮᱛᱟᱜᱼᱟ᱾ ᱟᱵᱚ ᱱᱚᱣᱟ ᱢᱮᱱᱛᱮ ᱫᱚ ᱱᱤᱭᱟᱹ ᱵᱚᱱ ᱵᱩᱡᱷᱟᱹᱣᱟ, ᱧᱮᱞ ᱛᱟᱵᱚᱱ ᱯᱮ, ᱜᱚᱴᱟᱱ ᱥᱮ ᱜᱚᱴᱟᱱ ᱢᱮᱱᱛᱮ ᱫᱚ ᱢᱟᱱᱮ ᱡᱟᱦᱟᱸ ᱫᱚ ᱜᱚᱴᱟ ᱜᱚᱴᱟ ᱞᱮᱠᱷᱟ ᱜᱟᱱᱚᱜ ᱦᱩᱸᱰᱟᱹ ᱵᱩᱡᱷᱟᱹᱣ ᱜᱮ ᱜᱚᱴᱟᱱ ᱵᱚ ᱢᱮᱛᱟᱜ ᱠᱟᱱᱟ, ᱢᱤᱫ ᱠᱟᱛᱷᱟ ᱛᱮ ᱢᱮᱱ ᱞᱮᱠᱷᱟᱱ᱾ ᱟᱨ ᱱᱚᱣᱟ ᱢᱮᱱᱛᱮ ᱫᱚ ᱵᱚᱱ ᱵᱩᱡᱷᱟᱹᱣᱟ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱱ ᱡᱤᱭᱟᱱ ᱵᱤᱱ ᱡᱤᱭᱟᱱ ᱟᱹᱲᱟᱹ ᱠᱚ, ᱡᱟᱦᱟᱸᱭ ᱫᱚ ᱞᱮᱠᱷᱟ ᱜᱟᱱᱚᱜ ᱟᱠᱚ ᱥᱮ ᱚᱱᱟ ᱟᱹᱲᱟᱹ ᱢᱤᱫᱴᱤᱡ ᱞᱮᱠᱷᱟ ᱜᱟᱱᱚᱜᱼᱟ ᱡᱮ ᱤᱠᱟᱹᱭ ᱜᱮᱭᱟᱭ ᱥᱮ ᱥᱟᱸᱜᱮ ᱜᱮᱭᱟ ᱠᱚ ᱥᱮ ᱵᱟᱨ ᱦᱚᱲ ᱠᱤᱱ, ᱚᱱᱟ ᱟᱹᱲᱟᱹ ᱛᱮ ᱵᱩᱡᱷᱟᱹᱜ ᱠᱟᱱᱟ, ᱚᱱᱠᱟᱱᱟᱜ ᱟᱹᱲᱟᱹ ᱫᱚ ᱥᱟᱱᱟᱢᱟᱜ ᱜᱮ ᱜᱚᱴᱟᱱ ᱵᱚ ᱢᱮᱛᱟᱜ ᱠᱟᱱᱟ᱾ ᱱᱚᱰᱮ ᱧᱮᱞ ᱛᱟᱵᱚᱱ ᱯᱮ, ᱜᱚᱴᱟᱱ ᱫᱚ ᱪᱮᱫ ᱮ ᱢᱮᱱ ᱟᱠᱟᱫᱟ ᱥᱮ ᱜᱚᱴᱟᱱ ᱢᱮᱱᱛᱮ ᱫᱚ ᱪᱮᱫ ᱵᱚᱱ ᱵᱩᱡᱷᱟᱹᱣᱟ᱾ ᱧᱮᱞ ᱯᱮ, ᱱᱚᱰᱮ ᱢᱮᱱ ᱦᱚᱪᱚ ᱠᱟᱫᱟ, ᱧᱩᱱᱩᱢ ᱟᱨ ᱩᱧᱩᱢ ᱯᱟᱹᱨᱤᱥ ᱨᱮᱱ ᱡᱤᱣᱤᱭᱟᱱ ᱟᱨ ᱵᱤᱱ ᱡᱤᱣᱤᱭᱟᱱ ᱠᱚ ᱚᱠᱟᱨᱮ ᱛᱤᱱᱟᱹᱜ ᱜᱚᱴᱟᱱ ᱢᱮᱱᱟᱜᱼᱟ, ᱚᱱᱟ ᱞᱮᱠᱷᱟ ᱛᱮᱫ ᱵᱩᱡᱷᱟᱹᱣ ᱜᱮ ᱥᱟᱱᱛᱟᱲᱤ ᱨᱚᱱᱚᱲ ᱨᱮ ᱜᱚᱴᱟᱱ ᱵᱚ ᱢᱮᱛᱟᱜ ᱠᱟᱱᱟ᱾ ᱱᱚᱰᱮ ᱦᱚᱸ ᱚᱱᱟᱜᱮ ᱢᱮᱱ ᱠᱮᱫᱟ, ᱡᱟᱦᱟᱸ ᱟᱹᱲᱟᱹ ᱫᱚ ᱞᱮᱠᱷᱟ ᱜᱟᱱᱚᱜ ᱠᱟᱱᱟ, ᱢᱟᱱᱮ ᱱᱚᱣᱟ ᱟᱹᱲᱟᱹ ᱫᱚ ᱡᱮ ᱱᱤᱭᱟᱹ, ᱱᱚᱣᱟ ᱟᱹᱲᱟᱹ ᱨᱮᱱᱟᱜ ᱛᱮᱞᱟ ᱫᱚ ᱵᱟᱨ ᱦᱚᱲ ᱠᱤᱱ ᱵᱩᱡᱷᱟᱹᱜ ᱠᱟᱱᱟ ᱥᱮ ᱯᱮ ᱦᱚᱲ ᱠᱚ ᱵᱩᱡᱷᱟᱹᱜ ᱠᱟᱱᱟ ᱥᱮ ᱟᱹᱰᱤ ᱜᱟᱱ ᱠᱚ ᱵᱩᱡᱷᱟᱹᱜ ᱠᱟᱱᱟ, ᱚᱱᱮ ᱚᱱᱠᱟᱱᱟᱜ ᱟᱹᱲᱟᱹ ᱜᱮ ᱜᱚᱴᱟᱱ ᱵᱚ ᱢᱮᱛᱟᱜ ᱠᱟᱱᱟ᱾ ᱛᱚ ᱯᱨᱚᱛᱷᱚᱢ ᱫᱚ ᱛᱟᱦᱞᱮ ᱜᱚᱴᱟᱱ ᱨᱮᱱᱟᱜ ᱦᱟᱹᱴᱤᱧ ᱵᱚᱱ ᱧᱮᱞᱟ, ᱛᱤᱱ ᱦᱟᱹᱴᱤᱧ ᱛᱮ ᱦᱟᱹᱴᱤᱧ ᱟᱠᱟᱱᱟ᱾ ᱱᱚᱰᱮ ᱧᱮᱞ ᱫᱟᱵᱚᱱ ᱜᱚᱴᱟᱱ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ᱾ ᱜᱚᱴᱟᱱ ᱫᱚ ᱩᱫᱩᱜ ᱮᱫᱟ ᱯᱮ ᱦᱟᱹᱴᱤᱧ ᱛᱮ ᱦᱟᱹᱴᱤᱧ ᱟᱠᱟᱱᱟ᱾ ᱱᱚᱰᱮ ᱯᱳᱭᱞᱳ ᱨᱮ ᱢᱮᱱᱟᱜᱼᱟ ᱥᱟᱢᱟᱝ ᱢᱤᱫ ᱜᱚᱴᱟᱱ, ᱵᱟᱨ ᱜᱚᱴᱟᱱ ᱟᱨ ᱥᱟᱸᱜᱮ ᱜᱚᱴᱟᱱ᱾ ᱱᱚᱜᱼᱚᱭ ᱡᱮ ᱦᱟᱹᱴᱤᱧ ᱮᱱᱟ ᱢᱤᱫ ᱜᱚᱴᱟᱱ, ᱵᱟᱨ ᱜᱚᱴᱟᱱ ᱟᱨ ᱥᱟᱸᱜᱮ ᱜᱚᱴᱟᱱ᱾ ᱛᱚ ᱱᱤᱛ ᱫᱚ ᱱᱤᱭᱟᱹ ᱜᱮ ᱩᱴᱤ ᱜᱩᱴᱤ ᱵᱚᱱ ᱥᱮᱬᱟ ᱜᱚᱫ ᱠᱟᱜ ᱞᱮᱜᱮ᱾ ᱛᱚ ᱯᱳᱭᱞᱳ ᱨᱮᱵᱚᱱ ᱧᱮᱞᱮᱭᱟ, ᱢᱮᱱᱟᱜ ᱟᱠᱟᱫᱮᱭᱟ ᱢᱤᱫ ᱜᱚᱴᱟᱱ᱾ ᱢᱤᱫ ᱜᱚᱴᱟᱱ ᱟᱹᱲᱟᱹ ᱚᱠᱟ ᱵᱚ ᱢᱮᱛᱟᱜᱼᱟ? ᱢᱤᱫ ᱜᱚᱴᱟᱱ ᱫᱚ ᱱᱤᱭᱟᱹ ᱵᱚᱱ ᱢᱮᱛᱟᱜᱼᱟ, ᱡᱟᱦᱟᱸ ᱟᱹᱲᱟᱹ ᱛᱮ, ᱡᱟᱦᱟᱸ ᱢᱟᱱᱮ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱱᱟᱜ ᱚᱱᱟ ᱯᱟᱹᱨᱤᱥ ᱨᱮᱱᱟᱜ ᱟᱹᱲᱟᱹ ᱛᱮ ᱡᱟᱦᱟᱸ ᱫᱚ ᱵᱩᱡᱷᱟᱹᱜᱼᱟ, ᱢᱟᱱᱮ ᱡᱟᱦᱟᱸᱭ ᱫᱚ ᱮᱠᱞᱟ ᱜᱮᱭᱟ ᱥᱮ ᱥᱟᱸᱜᱮ ᱜᱮᱭᱟᱭ ᱥᱮ ᱵᱟᱨ ᱦᱚᱲ ᱟᱹᱠᱤᱱ, ᱚᱱᱮ ᱚᱱᱠᱟᱱᱟᱜ ᱟᱹᱲᱟᱹ ᱵᱩᱡᱷᱟᱹᱜᱼᱟ, ᱡᱟᱦᱟᱸ ᱟᱹᱲᱟᱹ ᱫᱚ ᱢᱟᱱᱮ ᱞᱮᱠᱷᱟ ᱜᱟᱱᱚᱜᱼᱟ, ᱚᱱᱠᱟᱱᱟᱜ ᱟᱹᱲᱟᱹ ᱫᱚ ᱢᱤᱫ ᱜᱚᱴᱟᱱ ᱵᱚ ᱢᱮᱛᱟᱜᱼᱟ᱾ ᱡᱮᱞᱮᱠᱟ ᱱᱚᱰᱮ ᱧᱮᱞ ᱛᱟᱵᱚᱱ ᱯᱮ, ᱡᱟᱦᱟᱸ ᱛᱮ ᱞᱮᱠᱷᱟ ᱜᱟᱱᱚᱜ ᱧᱩᱱᱩᱢ ᱟᱨ ᱩᱧᱩᱢ ᱯᱟᱹᱨᱤᱥ ᱨᱮᱱ ᱢᱤᱫᱴᱟᱝ ᱥᱩᱢᱩᱝ ᱜᱮ ᱵᱩᱡᱷᱟᱹᱜᱼᱟ, ᱚᱱᱟᱜᱮ ᱢᱤᱫ ᱜᱚᱴᱟᱱ ᱵᱚ ᱢᱮᱛᱟᱜ ᱠᱟᱱᱟ᱾ ᱟᱨ ᱢᱤᱫ ᱫᱷᱟᱣ ᱵᱚᱱ ᱟᱸᱡᱚᱢ ᱠᱟᱜ ᱜᱮ, ᱡᱟᱦᱟᱸ ᱛᱮ ᱞᱮᱠᱷᱟ ᱜᱟᱱᱚᱜ ᱧᱩᱱᱩᱢ ᱟᱨ ᱩᱧᱩᱢ ᱯᱟᱹᱨᱤᱥ ᱨᱮᱱ ᱢᱤᱫᱴᱟᱝ ᱥᱩᱢᱩᱝ ᱜᱮ ᱵᱩᱡᱷᱟᱹᱜᱼᱟ, ᱚᱱᱟᱜᱮ ᱢᱤᱫ ᱜᱚᱴᱟᱱ ᱵᱚ ᱢᱮᱛᱟᱜ ᱠᱟᱱᱟ᱾ ᱡᱮᱞᱮᱠᱟ ᱱᱚᱰᱮ ᱢᱮᱱᱟᱜᱼᱟ, ᱱᱚᱰᱮ ᱱᱚᱣᱟ ᱡᱟᱦᱟᱸ ᱛᱤᱱᱟᱹᱜ ᱱᱚᱣᱟ ᱱᱚᱰᱮ ᱢᱮᱱᱟᱜᱼᱟ, ᱥᱟᱱᱟᱢᱟᱜ ᱜᱮ ᱢᱤᱫ ᱜᱚᱴᱟᱱ ᱟᱹᱲᱟᱹ ᱨᱮ ᱧᱩᱨᱩᱜ ᱠᱟᱱᱟ᱾ ᱤᱧ, ᱟᱢ, ᱟᱡ, ᱩᱱᱤ, ᱯᱟᱹᱴᱷᱩᱣᱟᱹ, ᱢᱟᱪᱮᱫ, ᱯᱚᱛᱚᱵ, ᱠᱚᱞᱚᱢ, ᱯᱟᱛᱷᱟᱢ᱾ ᱱᱚᱣᱟ ᱟᱵᱚ ᱠᱟᱹᱴᱤᱡ ᱜᱟᱱ ᱵᱚᱦᱚᱜ ᱠᱷᱟᱴᱟᱣ ᱠᱟᱛᱮ ᱵᱚᱱ ᱧᱮᱞ ᱞᱮᱜᱮ᱾ ᱤᱧ, ᱟᱢ, ᱩᱱᱤ, ᱩᱱᱤ, ᱯᱟᱹᱴᱷᱩᱣᱟᱹ, ᱢᱟᱪᱮᱫ᱾ ᱱᱚᱜᱼᱚᱭ ᱡᱮ ᱱᱚᱣᱟ ᱟᱹᱲᱟᱹ ᱠᱚ ᱥᱟᱱᱟᱢ ᱜᱮ ᱮᱥᱠᱟᱨ ᱜᱮ ᱵᱩᱡᱷᱟᱹᱜ ᱠᱟᱱᱟ, ᱚᱱᱟ ᱫᱚ ᱢᱟᱱᱮ ᱢᱤᱫ ᱦᱚᱲ ᱜᱮᱭᱟᱭ, ᱦᱮᱸ ᱥᱮ ᱵᱟᱝ? ᱚᱱᱠᱟ ᱵᱩᱡᱷᱟᱹᱜ ᱠᱟᱱᱟ ᱥᱮ ᱢᱤᱫ ᱦᱚᱲ ᱜᱮᱭᱟᱭ, ᱚᱱᱟ ᱠᱷᱟᱹᱛᱤᱨ ᱱᱚᱣᱟ ᱫᱚ ᱢᱤᱫ ᱜᱚᱴᱟᱱ ᱟᱹᱲᱟᱹ ᱨᱮ ᱧᱩᱨᱩᱜ ᱠᱟᱱᱟ᱾ ᱟᱨ ᱱᱚᱰᱮ ᱧᱮᱞ ᱛᱟᱵᱚᱱ ᱯᱮ, ᱢᱮᱱᱟᱜᱼᱟ ᱢᱤᱫᱴᱤᱡ, ᱢᱮᱱᱫᱟᱭ, ᱢᱤᱫ ᱦᱚᱲ ᱛᱮ ᱱᱚᱣᱟ ᱠᱟᱹᱢᱤ ᱚᱦᱚᱭ ᱯᱩᱨᱟᱹᱣ ᱠᱮᱭᱟ᱾ ᱧᱮᱞ ᱯᱮ, ᱢᱤᱫ ᱦᱚᱲ, ᱱᱚᱰᱮ ᱢᱮᱱ ᱦᱚᱪᱚ ᱠᱮᱫᱟ ᱢᱤᱫ ᱦᱚᱲ, ᱱᱚᱰᱮ ᱯᱩᱨᱟᱹ ᱯᱩᱥᱴᱟᱹᱣ ᱥᱟᱺᱦᱤᱡ ᱮ ᱢᱮᱱ ᱦᱚᱪᱚ ᱠᱮᱫᱟ ᱱᱚᱰᱮ ᱫᱚ ᱢᱤᱫ ᱦᱚᱲ᱾ ᱛᱚ ᱢᱤᱫ ᱦᱚᱲ ᱢᱟᱱᱮ ᱱᱚᱣᱟ ᱫᱚ ᱞᱮᱠᱷᱟ ᱜᱟᱱᱚᱜ ᱠᱟᱱᱟ, ᱛᱚ ᱱᱚᱣᱟ ᱟᱹᱲᱟᱹ ᱫᱚ ᱞᱮᱠᱷᱟ ᱜᱟᱱᱚᱜ ᱠᱟᱱᱟ, ᱛᱚ ᱢᱤᱫᱴᱟᱝ, ᱟᱫᱚ ᱱᱚᱜᱼᱚ ᱱᱚᱝᱠᱟᱱᱟᱜ ᱟᱹᱲᱟᱹ ᱫᱚ ᱢᱤᱫ ᱜᱚᱴᱟᱱ ᱵᱚ ᱢᱮᱛᱟᱜ ᱠᱟᱱᱟ᱾ ᱤᱱᱟᱹ ᱯᱚᱨᱮ ᱢᱮᱱᱟᱜᱼᱟ ᱵᱟᱨ ᱜᱚᱴᱟᱱ᱾ ᱵᱟᱨ ᱜᱚᱴᱟᱱ ᱟᱹᱲᱟᱹ ᱚᱠᱟ ᱵᱚ ᱢᱮᱛᱟᱜᱼᱟ? ᱱᱚᱣᱟ ᱦᱚᱸ ᱚᱱᱠᱟ ᱜᱮᱵᱚᱱ ᱥᱮᱬᱟᱭᱟ᱾ ᱱᱚᱣᱟ ᱦᱚᱸ ᱚᱱᱠᱟ ᱵᱚᱱ ᱵᱩᱡᱷᱟᱹᱣᱟ, ᱡᱟᱦᱟᱸ ᱟᱹᱲᱟᱹ ᱛᱮ ᱞᱮᱠᱷᱟ ᱜᱟᱱᱚᱜᱼᱟ, ᱢᱟᱱᱮ ᱵᱟᱨᱭᱟ ᱠᱤᱱ ᱵᱩᱡᱷᱟᱹᱜ ᱠᱟᱱᱟ, ᱚᱱᱟ ᱟᱹᱲᱟᱹ ᱫᱚ ᱵᱟᱨ ᱜᱚᱴᱟᱱ ᱵᱚ ᱢᱮᱛᱟᱜᱼᱟ᱾ ᱡᱮᱞᱮᱠᱟ, ᱡᱟᱦᱟᱸ ᱞᱮᱠᱟ ᱱᱚᱰᱮ ᱢᱮᱱ ᱦᱚᱪᱚ ᱠᱟᱫᱟ, ᱱᱚᱰᱮ ᱵᱚᱱ ᱧᱮᱞ ᱜᱚᱫ ᱠᱟᱜ ᱜᱮ, ᱢᱟᱱᱮ ᱵᱟᱨ ᱜᱚᱴᱟᱝ ᱞᱮᱠᱷᱟ ᱜᱟᱱᱚᱜ ᱡᱟᱦᱟᱸ ᱩᱧᱩᱢ ᱟᱨ ᱧᱩᱱᱩᱢ ᱯᱟᱹᱨᱤᱥ ᱟᱹᱲᱟᱹ ᱛᱮ ᱵᱟᱨᱭᱟ ᱡᱤᱣᱤᱭᱟᱱ ᱵᱟᱝᱠᱷᱟᱱ ᱵᱤᱱ ᱡᱤᱣᱤᱭᱟᱱ ᱠᱤᱱ ᱵᱩᱡᱷᱟᱹᱜᱼᱟ, ᱚᱱᱟᱜᱮ ᱨᱚᱱᱚᱲ ᱨᱮ ᱵᱟᱨ ᱜᱚᱴᱟᱱ ᱵᱚ ᱢᱮᱛᱟᱜ ᱠᱟᱱᱟ᱾ ᱡᱮᱞᱮᱠᱟ, ᱟᱹᱞᱤᱧ, ᱟᱞᱟᱝ, ᱟᱵᱮᱱ, ᱟᱹᱠᱤᱱ, ᱯᱮᱲᱟ ᱠᱤᱱ᱾ ᱧᱮᱞ ᱯᱮ, ᱱᱚᱰᱮ ᱵᱟᱨᱭᱟ ᱵᱟᱨᱭᱟ ᱠᱟᱛᱮ ᱵᱩᱡᱷᱟᱹᱜ ᱠᱟᱱ ᱱᱚᱣᱟ ᱨᱮ᱾ ᱟᱹᱞᱤᱧ, ᱢᱟᱱᱮ ᱵᱟᱨ ᱦᱚᱲ ᱢᱮᱱᱟᱜ ᱠᱤᱱᱟ᱾ ᱟᱞᱟᱝ, ᱚᱸᱰᱮ ᱦᱚᱸ ᱵᱟᱨ ᱦᱚᱲ ᱢᱮᱱᱟᱜ ᱠᱤᱱᱟ᱾ ᱟᱵᱮᱱ, ᱱᱚᱰᱮ ᱦᱚᱸ ᱵᱟᱨ ᱦᱚᱲ ᱠᱤᱱ ᱵᱩᱡᱷᱟᱹᱜ ᱠᱟᱱᱟ᱾ ᱟᱹᱠᱤᱱ, ᱱᱚᱰᱮ ᱦᱚᱸ ᱵᱟᱨ ᱦᱚᱲ ᱠᱤᱱ ᱵᱩᱡᱷᱟᱹᱜ ᱠᱟᱱᱟ᱾ ᱟᱨ ᱱᱚᱰᱮ ᱯᱮᱲᱟ ᱠᱤᱱ, ᱱᱚᱰᱮ ᱵᱟᱨ ᱦᱚᱲ ᱵᱩᱡᱷᱟᱹᱜ ᱠᱟᱱᱟ᱾ ᱧᱮᱞ ᱛᱟᱵᱚᱱ ᱯᱮ᱾ ᱮᱸᱰᱮᱠᱷᱟᱱ ᱱᱚᱜᱼᱚ ᱱᱚᱝᱠᱟᱱ ᱞᱮᱠᱷᱟ ᱜᱟᱱᱚᱜ ᱟᱹᱲᱟᱹ ᱠᱚᱫᱚ ᱵᱟᱨ ᱜᱚᱴᱟᱱ ᱟᱹᱲᱟᱹ ᱵᱚ ᱢᱮᱛᱟᱜ ᱠᱟᱱᱟ᱾ ᱱᱚᱰᱮ ᱧᱮᱞ ᱛᱟᱵᱚᱱ ᱯᱮ, ᱫᱟᱭᱠᱟ ᱨᱮ ᱢᱮᱱᱟᱜᱼᱟ, ᱵᱩᱨᱩ ᱪᱟᱞᱟᱜ ᱠᱟᱱᱟᱞᱤᱧ᱾ ᱵᱟᱨ ᱨᱮ ᱢᱮᱱᱟᱜᱼᱟ, ᱱᱤᱛ ᱜᱮᱞᱤᱧ ᱨᱩᱣᱟᱹᱲ ᱮᱱᱟ᱾ ᱱᱚᱰᱮ ᱧᱮᱞ ᱯᱮ, ᱢᱮᱱ ᱠᱮᱫᱟ ᱱᱚᱰᱮ ᱵᱩᱨᱩ ᱪᱟᱞᱟᱜ ᱠᱟᱱᱟᱞᱤᱧ᱾ ᱱᱚᱰᱮ ᱵᱟᱨ ᱦᱚᱲ ᱠᱤᱱ ᱵᱩᱡᱷᱟᱹᱜ ᱠᱟᱱᱟ, ᱵᱟᱨ ᱦᱚᱲ ᱵᱩᱨᱩ ᱠᱤᱱ ᱪᱟᱞᱟᱜ ᱠᱟᱱᱟ, ᱵᱟᱨ ᱦᱚᱲ᱾ ᱟᱫᱚ ᱚᱱᱟ ᱞᱤᱧ ᱠᱟᱛᱷᱟ ᱫᱚ ᱵᱟᱨ ᱜᱚᱴᱟᱱ ᱨᱮ ᱧᱩᱨᱦᱟᱹᱭᱮᱱᱟ᱾ ᱵᱟᱨ ᱨᱮ ᱢᱮᱱᱟᱜᱼᱟ, ᱱᱤᱛ ᱜᱮᱞᱤᱧ ᱨᱩᱣᱟᱹᱲ ᱮᱱᱟ᱾ ᱱᱚᱰᱮ ᱱᱤᱛ ᱜᱮᱞᱤᱧ ᱨᱩᱣᱟᱹᱲ ᱮᱱᱟ, ᱵᱟᱨ ᱦᱚᱲ ᱢᱮᱱᱟᱜ ᱠᱤᱱᱟ, ᱱᱤᱛᱚᱜ ᱜᱮ ᱢᱟᱱᱮ ᱠᱤᱱ ᱨᱩᱣᱟᱹᱲ ᱦᱮᱡ ᱮᱱᱟ, ᱱᱚᱣᱟ ᱠᱤᱱ ᱢᱮᱱ ᱦᱚᱪᱚ ᱠᱮᱫᱟ᱾ ᱟᱫᱚ ᱱᱚᱰᱮ ᱦᱚᱸ ᱚᱱᱟ ᱜᱮᱞᱤᱧ ᱠᱟᱛᱷᱟ ᱫᱚ ᱵᱟᱨ ᱜᱚᱴᱟᱱ ᱟᱹᱲᱟᱹ ᱨᱮ ᱧᱩᱨᱦᱟᱹᱭᱮᱱᱟ᱾ ᱟᱫᱚ ᱦᱚᱸᱜᱼᱚ ᱱᱚᱝᱠᱟᱱ ᱟᱹᱲᱟᱹ ᱠᱚᱜᱮ ᱵᱟᱨ ᱜᱚᱴᱟᱱ ᱵᱚ ᱢᱮᱛᱟᱜ ᱠᱟᱱᱟ᱾ ᱤᱱᱟᱹ ᱯᱚᱨᱮ ᱢᱮᱱᱟᱜᱼᱟ ᱫᱮ, ᱡᱮ ᱢᱮᱱᱫᱟ, ᱱᱤᱭᱟᱹ ᱯᱚᱨᱮ ᱫᱚ ᱢᱮᱱᱟᱜᱼᱟ ᱥᱟᱸᱜᱮ᱾ ᱥᱟᱸᱜᱮ ᱜᱚᱴᱟᱱ, ᱥᱟᱸᱜᱮ ᱜᱚᱴᱟᱱ ᱟᱹᱲᱟᱹ ᱚᱠᱟ ᱵᱚ ᱢᱮᱛᱟᱜᱼᱟ? ᱥᱟᱸᱜᱮ ᱜᱚᱴᱟᱱ ᱟᱹᱲᱟᱹ ᱢᱮᱱᱛᱮ ᱱᱚᱣᱟ ᱵᱚᱱ ᱵᱩᱡᱷᱟᱹᱣᱟ, ᱡᱟᱦᱟᱸ ᱚᱱᱮ ᱢᱮᱱ ᱠᱮᱫ, ᱩᱧᱩᱢ ᱟᱨ ᱧᱩᱱᱩᱢ ᱯᱟᱹᱨᱤᱥ ᱟᱹᱲᱟᱹ ᱨᱮᱱᱟᱜ ᱡᱤᱣᱤᱭᱟᱱ ᱟᱨ ᱵᱤᱱ ᱡᱤᱣᱤᱭᱟᱱ ᱠᱚ, ᱡᱟᱦᱟᱸ ᱫᱚ ᱥᱟᱸᱜᱮ ᱥᱟᱸᱜᱮ ᱠᱚ ᱵᱩᱡᱷᱟᱹᱜ ᱠᱟᱱᱟ, ᱡᱟᱦᱟᱸ ᱟᱹᱲᱟᱹᱛᱮ ᱟᱹᱰᱤ ᱜᱟᱱ ᱠᱚ ᱵᱩᱡᱷᱟᱹᱜ ᱠᱟᱱᱟ, ᱚᱱᱮ ᱚᱱᱠᱟᱱᱟᱜ ᱫᱚ ᱥᱟᱸᱜᱮ ᱜᱚᱴᱟᱱ ᱵᱚ ᱢᱮᱛᱟᱜ ᱠᱟᱱᱟ᱾ ᱡᱮᱞᱮᱠᱟ ᱱᱚᱰᱮ ᱢᱮᱱ ᱦᱚᱪᱚ ᱠᱟᱫᱟ, ᱢᱮᱱᱫᱟᱭ ᱥᱟᱸᱜᱮ ᱜᱚᱴᱟᱱ ᱫᱚ ᱞᱮᱠᱷᱟ ᱜᱟᱱᱚᱜ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹᱛᱮ ᱵᱟᱨᱭᱟ ᱠᱷᱚᱱ ᱥᱟᱸᱜᱮ ᱜᱚᱴᱟᱝ ᱡᱤᱣᱤᱭᱟᱱ ᱟᱨ ᱵᱟᱝᱠᱷᱟᱱ ᱵᱤᱱ ᱡᱤᱣᱤᱭᱟᱱ ᱨᱮᱭᱟᱜ ᱦᱩᱸᱰᱟᱹ ᱵᱩᱡᱷᱟᱹᱜᱼᱟ, ᱚᱱᱟᱜᱮ ᱥᱟᱸᱜᱮ ᱜᱚᱴᱟᱱ ᱵᱚ ᱢᱮᱛᱟᱜᱼᱟ᱾ ᱟᱨ ᱢᱤᱫ ᱫᱷᱟᱣ ᱵᱚᱱ ᱟᱸᱡᱚᱢ ᱜᱚᱫ ᱠᱟᱜ ᱜᱮ, ᱪᱮᱫ ᱢᱮᱱ ᱠᱮᱫᱟ? ᱞᱮᱠᱷᱟ ᱜᱟᱱᱚᱜ ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹᱛᱮ ᱵᱟᱨᱭᱟ ᱠᱷᱚᱱ ᱥᱟᱸᱜᱮ ᱜᱚᱴᱟᱝ ᱡᱤᱣᱤᱭᱟᱱ ᱟᱨ ᱵᱟᱝᱠᱷᱟᱱ ᱵᱤᱱ ᱡᱤᱣᱤᱭᱟᱱ ᱨᱮᱭᱟᱜ ᱦᱩᱸᱰᱟᱹ ᱵᱩᱡᱷᱟᱹᱜᱼᱟ, ᱚᱱᱟᱜᱮ ᱥᱟᱸᱜᱮ ᱜᱚᱴᱟᱱ ᱵᱚ ᱢᱮᱛᱟᱜ ᱠᱟᱱᱟ᱾ ᱦᱮᱸ, ᱱᱚᱰᱮ ᱢᱮᱱ ᱦᱚᱪᱚ ᱠᱮᱫᱟ, ᱡᱟᱦᱟᱸ ᱟᱹᱲᱟᱹ ᱛᱮᱫᱚ ᱥᱟᱸᱜᱮ ᱜᱟᱱ ᱠᱚ ᱵᱩᱡᱷᱟᱹᱜᱼᱟ, ᱚᱱᱟᱜᱮ ᱥᱟᱸᱜᱮ ᱜᱚᱴᱟᱱ ᱵᱚ ᱢᱮᱛᱟᱜ ᱠᱟᱱᱟ᱾ ᱡᱮᱞᱮᱠᱟ ᱱᱚᱰᱮ ᱢᱮᱱ ᱮᱫᱟ, ᱟᱞᱮ, ᱟᱞᱮᱭᱟᱜ, ᱟᱵᱚ, ᱟᱵᱚᱣᱟᱜ, ᱟᱯᱮ, ᱟᱠᱚ, ᱟᱠᱚᱣᱟᱜ, ᱮᱢᱟᱱ ᱛᱮᱱᱟᱜ᱾ ᱮᱨᱯᱚᱨ ᱱᱚᱰᱮ ᱡᱟᱦᱟᱸ ᱛᱤᱱᱟᱹᱜ ᱫᱟᱭᱠᱟ ᱨᱮ ᱮᱢ ᱮᱱᱟ, ᱚᱱᱟ ᱥᱟᱱᱟᱢᱟᱜ ᱜᱮ ᱥᱟᱸᱜᱮ ᱜᱮ ᱵᱩᱡᱷᱟᱹᱜ ᱠᱟᱱᱟ᱾ ᱡᱮᱢᱚᱱ ᱟᱞᱮ, ᱱᱚᱣᱟ ᱟᱹᱰᱤ ᱜᱟᱱ ᱵᱩᱡᱷᱟᱹᱜ ᱠᱟᱱᱟ᱾ ᱟᱞᱮ ᱢᱟᱱᱮ ᱩᱱᱠᱩ ᱞᱮᱠᱷᱟ ᱵᱟᱹᱱᱩᱜ ᱠᱚᱣᱟ ᱡᱮ ᱛᱤᱱᱟᱹᱜ ᱢᱮᱱᱟᱜ ᱠᱚᱣᱟ ᱢᱮᱱᱛᱮ᱾ ᱟᱞᱮ ᱢᱟᱱᱮ ᱛᱤᱱᱟᱹᱜ ᱜᱟᱱ ᱪᱚᱝ᱾ ᱟᱞᱮᱭᱟᱜ, ᱟᱞᱮᱭᱟᱜ ᱢᱟᱱᱮ ᱚᱱᱟ ᱦᱚᱸ ᱵᱟᱝ ᱵᱩᱡᱩᱜ ᱠᱟᱱᱟ ᱞᱮᱠᱷᱟ ᱡᱮ ᱛᱤᱱᱟᱹᱜ ᱢᱮᱱᱟᱜ ᱢᱮᱱᱛᱮ, ᱚᱱᱟ ᱦᱚᱸ ᱛᱤᱱᱟᱹᱜ ᱜᱟᱱ ᱪᱚ ᱢᱮᱱᱟᱜᱼᱟ᱾ ᱟᱞᱮᱭᱟᱜ ᱮ ᱢᱮᱱ ᱠᱟᱫᱟ ᱢᱟᱱᱮ ᱟᱹᱰᱤ ᱜᱟᱱ᱾ ᱟᱫᱚ ᱚᱱᱠᱟᱱᱟᱜ ᱟᱹᱲᱟᱹ ᱠᱚᱜᱮ ᱥᱟᱸᱜᱮ ᱜᱚᱴᱟᱱ ᱵᱚ ᱢᱮᱛᱟᱜ ᱠᱟᱱᱟ᱾ ᱱᱚᱰᱮ ᱯᱳᱭᱞᱳ ᱨᱮᱵᱚᱱ ᱧᱮᱞᱟ, ᱫᱟᱭᱠᱟ ᱨᱮ, ᱚᱸᱰᱮ ᱫᱚ ᱟᱞᱮ, ᱟᱞᱮ ᱜᱮᱞᱮ ᱛᱟᱦᱮᱸ ᱠᱟᱱᱟ᱾ ᱵᱟᱨ ᱨᱮ ᱢᱮᱱᱟᱜᱼᱟ, ᱚᱱᱟ ᱚᱲᱟᱜ ᱫᱚ ᱟᱠᱚᱣᱟᱜ ᱜᱮ ᱠᱟᱱᱟ᱾ ᱟᱫᱚ ᱱᱚᱜᱼᱚᱭ ᱡᱮ ᱚᱸᱰᱮ ᱫᱚ ᱟᱞᱮᱭᱟᱜ ᱜᱮ ᱛᱟᱦᱮᱸ ᱠᱟᱱᱟ, ᱟᱫᱚ ᱱᱚᱜᱼᱚ ᱱᱟ ᱧᱮᱞ ᱯᱮ, ᱟᱹᱰᱤ ᱜᱟᱱ ᱱᱚᱣᱟ ᱫᱚ ᱵᱩᱡᱷᱟᱹᱜ ᱠᱟᱱᱟ, ᱟᱞᱮ, ᱟᱞᱮ ᱞᱮ ᱛᱟᱦᱮᱸ ᱠᱟᱱᱟ᱾ ᱞᱮᱠᱷᱟ ᱵᱟᱹᱱᱩᱜ ᱠᱚᱣᱟ ᱢᱟᱱᱮ ᱛᱤᱱᱟᱹᱜ ᱢᱮᱱᱟᱜ ᱠᱚᱣᱟ ᱢᱮᱱᱛᱮ᱾ ᱩᱱᱠᱩ ᱛᱤᱱᱟᱹᱜ ᱜᱟᱱ ᱠᱚ ᱛᱟᱦᱮᱸ ᱠᱟᱱᱟ, ᱟᱫᱚᱭ ᱢᱮᱱᱫᱟ ᱚᱸᱰᱮ ᱫᱚ ᱟᱞᱮ ᱜᱮᱞᱮ ᱛᱟᱦᱮᱸ ᱠᱟᱱᱟ᱾ ᱱᱚᱰᱮ ᱟᱹᱰᱤ ᱜᱟᱱ ᱵᱩᱡᱷᱟᱹᱜ ᱠᱟᱱᱟ ᱥᱟᱸᱜᱮ ᱜᱚᱴᱟᱱ᱾ ᱟᱫᱚ ᱱᱚᱜᱼᱚᱭ ᱡᱮ ᱚᱱᱠᱟ ᱵᱚᱱ ᱧᱮᱞ ᱠᱮᱫᱟ ᱥᱟᱸᱜᱮ ᱜᱚᱴᱟᱱ ᱠᱚ ᱥᱮ ᱜᱚᱴᱟᱱ ᱚᱠᱟ ᱵᱚ ᱢᱮᱛᱟᱜᱼᱟ᱾ ᱱᱚᱜᱼᱚᱭ ᱛᱚ ᱧᱮᱞ ᱛᱟᱵᱚᱱ ᱯᱮ ᱱᱚᱰᱮ, ᱱᱚᱰᱮ ᱫᱚᱧ ᱮᱢ ᱠᱟᱜ ᱛᱟᱵᱚᱱᱟ ᱥᱟᱸᱜᱮ ᱜᱚᱴᱟᱱ᱾ ᱥᱟᱸᱜᱮ ᱜᱚᱴᱟᱱ ᱫᱚ ᱱᱚᱣᱟ ᱠᱚᱵᱚᱱ ᱢᱮᱛᱟᱜ ᱠᱟᱱᱟ, ᱱᱚᱣᱟ ᱟᱹᱲᱟᱹ ᱠᱚ᱾ ᱡᱮᱢᱚᱱ ᱯᱳᱭᱞᱳ ᱨᱮ ᱢᱮᱱᱟᱜ ᱟᱠᱟᱫᱮᱭᱟ ᱢᱤᱫ ᱜᱚᱴᱟᱱ᱾ ᱢᱤᱫ ᱜᱚᱴᱟᱱ ᱫᱚ ᱱᱤᱭᱟᱹ ᱵᱚᱱ ᱢᱮᱛᱟᱜ ᱠᱟᱱᱟ, ᱱᱚᱜᱼᱚᱭ ᱛᱚᱨᱟ ᱡᱟᱦᱟᱸ ᱚᱞ ᱢᱮᱱᱟᱜ, ᱵᱟᱹᱵᱩ, ᱢᱟᱪᱮᱫ, ᱠᱚᱞᱚᱢ, ᱦᱚᱲ, ᱫᱟᱨᱮ, ᱪᱮᱬᱮ, ᱫᱷᱤᱨᱤ, ᱯᱩᱥᱤ, ᱢᱮᱨᱚᱢ, ᱢᱮᱫ, ᱦᱟᱯᱟ, ᱪᱟᱛᱚᱢ, ᱰᱟᱝᱨᱤ, ᱰᱩᱝᱨᱤ, ᱯᱚᱛᱚᱵ, ᱤᱧ, ᱟᱢ, ᱱᱚᱣᱟ, ᱩᱱᱤ, ᱟᱡ, ᱚᱱᱟ, ᱦᱟᱱᱟ, ᱥᱟᱱᱟᱢᱟᱜ ᱜᱮ ᱱᱚᱣᱟ ᱠᱚᱫᱚ ᱢᱤᱫ ᱜᱚᱴᱟᱱ ᱠᱟᱱᱟ᱾ ᱟᱨ ᱵᱟᱨ ᱜᱚᱴᱟᱱ ᱨᱮᱦᱚᱸ ᱚᱱᱠᱟ ᱜᱮ ᱢᱮᱱᱟᱜᱼᱟ, ᱵᱟᱹᱵᱩ ᱠᱤᱱ, ᱢᱟᱪᱮᱫ ᱠᱤᱱ, ᱠᱚᱞᱚᱢ ᱠᱤᱱ, ᱦᱚᱲᱢᱚ ᱠᱤᱱ, ᱫᱟᱨᱮ ᱠᱤᱱ, ᱪᱮᱬᱮ ᱠᱤᱱ, ᱫᱷᱤᱨᱤ ᱠᱤᱱ, ᱯᱩᱥᱤ ᱠᱤᱱ, ᱢᱮᱨᱚᱢ ᱠᱤᱱ, ᱢᱟᱪᱮᱫ ᱠᱤᱱ, ᱢᱟᱫ ᱠᱤᱱ, ᱱᱚᱜᱼᱚ ᱱᱚᱝᱠᱟᱱᱟᱜ ᱫᱚ ᱵᱟᱨ ᱜᱚᱴᱟᱱ᱾ ᱥᱟᱸᱜᱮ ᱜᱚᱴᱟᱱ ᱫᱚ ᱦᱩᱭᱩᱜ ᱠᱟᱱᱟ ᱵᱟᱹᱵᱩ ᱠᱚ, ᱢᱟᱪᱮᱫ ᱠᱚ, ᱠᱚᱞᱚᱢ ᱠᱚ, ᱦᱚᱲ ᱠᱚ, ᱫᱟᱨᱮ ᱠᱚ, ᱪᱮᱬᱮ ᱠᱚ, ᱫᱷᱤᱨᱤ ᱠᱚ, ᱯᱩᱥᱤ ᱠᱚ, ᱢᱮᱨᱚᱢ ᱠᱚ, ᱢᱟᱫ ᱠᱚ, ᱦᱟᱯᱟ ᱠᱚ᱾ ᱱᱚᱜᱼᱚ ᱱᱚᱝᱠᱟᱱᱟᱜ ᱫᱚ ᱥᱟᱱᱟᱢᱟᱜ ᱜᱮ ᱥᱟᱸᱜᱮ ᱜᱚᱴᱟᱱ ᱨᱮ ᱧᱩᱨᱩᱜ ᱠᱟᱱᱟ᱾ ᱮᱸᱰᱮᱠᱷᱟᱱ ᱱᱚᱰᱮ ᱟᱵᱚ ᱵᱮᱥ ᱴᱷᱤᱠ ᱵᱷᱤᱰᱤᱭᱳ ᱛᱤᱸᱜᱩ ᱠᱟᱛᱮ ᱵᱚᱱ ᱧᱮᱞᱟ᱾ ᱱᱚᱜᱼᱚ ᱱᱚᱰᱮ ᱧᱮᱞ ᱛᱟᱵᱚᱱ ᱯᱮ, ᱱᱚᱰᱮ ᱡᱟᱦᱟᱸ ᱛᱤᱱᱟᱹᱜ ᱚᱞ ᱮᱱᱟ ᱥᱟᱱᱟᱢ ᱟᱹᱲᱟᱹ ᱠᱚᱜᱮ ᱠᱟᱹᱴᱤᱡ ᱠᱟᱹᱴᱤᱡ ᱠᱩᱴᱤ ᱠᱩᱴᱤ ᱵᱚᱱ ᱧᱮᱞ ᱢᱟ᱾ ᱛᱟᱦᱚᱞᱮ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱚᱱᱮ ᱵᱷᱤᱰᱤᱭᱳ ᱢᱩᱪᱟᱹᱫ ᱢᱟᱲᱟᱝ ᱨᱮ ᱤᱧ ᱱᱤᱭᱟᱹᱜᱤᱧ ᱢᱮᱛᱟ ᱯᱮᱭᱟ, ᱤᱧ ᱯᱳᱥᱴᱮ ᱯᱳᱥᱴᱤᱧ ᱚᱞ ᱨᱟᱠᱟᱵ ᱟᱠᱟᱫ ᱛᱟᱵᱚᱱᱟ, ᱱᱤᱡᱮᱛᱮ ᱢᱤᱫ ᱫᱷᱟᱣ ᱯᱮ ᱯᱟᱲᱦᱟᱣ ᱛᱟᱵᱚᱱ ᱜᱮᱭᱟ, ᱵᱟᱝᱠᱷᱟᱱ ᱡᱮ ᱟᱸᱡᱚᱢ ᱥᱩᱢᱩᱝ ᱛᱮᱫᱚ ᱵᱟᱝ ᱦᱩᱭᱩᱜᱼᱟ, ᱥᱩᱫᱷᱩ ᱟᱸᱡᱚᱢ ᱥᱟᱶ ᱥᱟᱶᱛᱮ ᱯᱟᱲᱦᱟᱣ ᱦᱚᱸ ᱦᱩᱭᱩᱜᱼᱟ ᱱᱤᱡᱮᱨᱟᱜ ᱢᱚᱪᱟᱛᱮ᱾ ᱢᱟ ᱛᱚᱵᱮ ᱮᱸᱰᱮᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾